ᱵᱟᱯ ᱨᱮ ᱵᱟᱯ, ᱪᱮᱫ ᱛᱟᱱᱟᱜ ᱞᱮᱠᱟ ᱫᱤᱱ ᱯᱟᱨᱚᱢ ᱪᱟᱞᱟᱜ ᱠᱟᱱᱟ᱾ ᱱᱮᱜᱼᱮ ᱪᱷᱩᱴᱤ ᱨᱮ ᱚᱲᱟᱜ ᱤᱧ ᱪᱟᱞᱟᱣ ᱮᱱᱟ, ᱟᱨᱦᱚᱸ ᱱᱚᱜᱼᱚᱭ ᱦᱮᱡ ᱞᱟᱜᱟᱣ ᱠᱤᱫᱤᱧᱟ᱾ ᱦᱮᱡ ᱠᱟᱛᱮ ᱦᱚᱸ ᱵᱟᱝ, ᱟᱨᱦᱚᱸ ᱨᱩᱢ ᱥᱟᱯᱷᱟᱭ ᱢᱮ, ᱠᱤᱪᱨᱤᱡ ᱥᱟᱯᱷᱟᱭ ᱢᱮ᱾ ᱩᱱ ᱥᱟᱺᱜᱤᱧ ᱠᱷᱚᱱᱟᱜ ᱦᱮᱡ ᱠᱟᱛᱮ ᱮᱱᱟᱨᱡᱤ ᱵᱟᱝ ᱛᱟᱦᱮᱱᱟ᱾ ᱮᱱᱛᱮ ᱨᱮᱦᱚᱸ ᱟᱯᱱᱟᱨᱟᱜ ᱴᱷᱟᱹᱭ ᱥᱟᱯᱷᱟᱭ ᱜᱮ ᱦᱩᱭᱩᱜᱼᱟ᱾ ᱚᱲᱟᱜ ᱠᱷᱚᱱ ᱦᱮᱡ ᱠᱟᱛᱮ ᱡᱷᱚᱞ ᱠᱚ ᱡᱚᱜ ᱟᱬᱜᱚ ᱡᱚᱠᱷᱚᱱ ᱵᱚᱦᱚᱜ ᱨᱮ ᱢᱤᱫᱴᱮᱱ ᱯᱚᱠᱚᱲ ᱚᱰᱟ ᱧᱩᱨᱦᱩ ᱟᱹᱫᱤᱧᱟᱭ᱾ ᱠᱤ ᱡᱟᱹᱱᱤ ᱚᱠᱟᱨᱮ ᱛᱟᱦᱮᱸ ᱠᱟᱱᱟ᱾ ᱱᱩᱭ ᱧᱮᱞᱮ ᱯᱮ, ᱡᱟᱢᱟᱭ ᱥᱮ ᱵᱟᱹᱦᱩ ᱠᱟᱱᱟᱭ ᱵᱟᱵᱟ, ᱪᱮᱫᱠᱟ ᱮᱠᱫᱚᱢ ᱱᱟᱣᱟ ᱵᱟᱹᱦᱩ ᱱᱟᱣᱟ ᱡᱟᱶᱟᱭ ᱞᱮᱠᱟ ᱪᱩᱢ ᱪᱩᱲᱩᱜ ᱮ ᱫᱩᱲᱩᱵ ᱟᱠᱟᱱᱟ᱾ ᱵᱚᱦᱚᱜ ᱨᱮ ᱧᱩᱨᱦᱩ ᱟᱹᱫᱤᱧ ᱛᱮ ᱛᱷᱚᱲᱟ ᱫᱚᱧ ᱟᱹᱲᱤᱥᱮᱱ ᱜᱮᱭᱟ᱾ ᱚᱱᱟᱛᱮ ᱛᱩᱯᱩ ᱥᱟᱯᱷᱟ ᱠᱟᱛᱮ ᱵᱟᱹᱠᱤ ᱛᱟᱦᱮᱸ ᱠᱟᱱ ᱠᱟᱹᱢᱤ ᱠᱚᱫᱚᱧ ᱯᱩᱨᱟᱹᱣ ᱮᱫᱟ᱾ ᱛᱚ ᱫᱟᱜ ᱛᱮ ᱢᱤᱫ ᱫᱷᱟᱣ ᱤᱧ ᱢᱩᱪᱷᱟᱹᱣ ᱟᱠᱟᱫᱟ ᱟᱨ ᱜᱚᱴᱟ ᱜᱮ ᱢᱤᱫ ᱫᱷᱟᱣ ᱠᱟᱛᱮ ᱫᱚᱧ ᱡᱚᱫ ᱟᱠᱟᱫᱟ᱾ ᱟᱫᱚ ᱮᱱᱛᱮ ᱨᱮᱦᱚᱸ ᱠᱟᱹᱴᱤᱡ ᱤᱧ ᱫᱚᱲᱦᱟᱣᱟᱜ ᱠᱟᱱᱟ, ᱠᱟᱨᱚᱱ ᱟᱨᱦᱚᱸ ᱢᱟᱱᱮ ᱪᱮᱫᱠᱟ ᱫᱷᱩᱲᱤ ᱫᱷᱩᱲᱤ ᱜᱮ ᱜᱚᱴᱟ ᱧᱮᱞᱚᱜ ᱠᱟᱱᱟ, ᱚᱱᱟ ᱦᱚᱛᱮᱡ ᱛᱮ᱾ ᱟᱨ ᱧᱮᱞ ᱯᱮ, ᱜᱚᱴᱟ ᱪᱮᱫᱠᱟ ᱪᱷᱩᱲᱭᱟᱹᱣ ᱪᱷᱤᱴᱭᱟᱹᱣ ᱠᱟᱛᱮ ᱤᱧ ᱫᱚᱦᱚ ᱟᱠᱟᱫᱟ᱾ ᱟᱨ ᱱᱚᱛᱮ ᱢᱤᱱᱩ ᱦᱚᱸ ᱤᱧ ᱫᱚᱭ ᱦᱚᱨᱦᱚ ᱟᱠᱟᱫᱤᱧᱟ᱾ ᱛᱚ ᱦᱚᱸᱜᱼᱚ ᱱᱟ ᱠᱚᱞᱚᱢ ᱫᱚᱦᱚ ᱛᱮᱱᱟᱜ ᱫᱚ ᱫᱤᱫᱤ ᱦᱟᱛᱟᱣ ᱟᱠᱟᱫᱤᱧᱟ᱾ ᱟᱹᱰᱤ ᱪᱚᱨᱚᱠ ᱜᱮᱭᱟ, ᱟᱹᱰᱤ ᱤᱧᱟᱹᱜ ᱫᱚ ᱢᱟᱱᱮ ᱠᱟᱹᱢᱤ ᱨᱮ ᱞᱟᱜᱟᱣ ᱠᱟᱱᱟ᱾ ᱱᱚᱣᱟ ᱠᱚᱞᱚᱢ ᱫᱚᱦᱚ ᱛᱮᱱᱟᱜ ᱪᱮᱫ ᱠᱚ ᱢᱮᱛᱟᱜᱼᱟ, ᱤᱧ ᱫᱚ ᱵᱟᱹᱧ ᱵᱟᱲᱟᱭᱟ᱾ ᱟᱨ ᱱᱚᱜᱼᱚᱭ ᱛᱤᱧ ᱤᱧᱟᱹᱜ ᱢᱤᱫᱴᱟᱝ ᱦᱚᱯᱚᱱ ᱦᱚᱯᱚᱱ ᱯᱷᱟᱹᱛᱭᱟᱹᱜ, ᱱᱩᱭ ᱤᱧ ᱞᱮᱠᱟᱜᱮ ᱚᱢᱤᱛᱟᱜ ᱟᱨ ᱢᱤᱫᱴᱟᱝ ᱯᱷᱟᱹᱛᱭᱟᱹᱜ ᱢᱮᱱᱟᱜ ᱛᱟᱭᱟ, ᱵᱟᱲᱟᱭᱟ ᱯᱮ? ᱮᱠᱫᱚᱢ ᱥᱮᱢ ᱥᱮᱢ ᱞᱤᱧ ᱦᱟᱛᱟᱣ ᱟᱠᱟᱫ ᱛᱟᱦᱮᱸᱫ ᱞᱤᱧ᱾ ᱛᱚ ᱡᱟᱜᱮ, ᱱᱚᱣᱟ ᱯᱷᱟᱹᱛᱭᱟᱹᱜ ᱟᱹᱰᱤ ᱚᱜᱚᱪᱷᱟᱞᱚ ᱧᱮᱞᱚᱜ ᱠᱟᱱᱟ ᱥᱮ, ᱟᱹᱲᱤᱥ ᱜᱮ᱾ ᱢᱮᱱᱠᱷᱟᱱ ᱱᱚᱣᱟ ᱯᱷᱟᱹᱛᱭᱟᱹᱜ ᱨᱮ ᱯᱨᱚᱛᱮᱠ ᱫᱤᱱ ᱵᱮᱵᱚᱦᱟᱨ ᱛᱮᱱᱟᱜ ᱡᱚᱛᱚ ᱡᱤᱱᱤᱥ ᱧᱟᱢᱚᱜᱼᱟ᱾ ᱵᱷᱮᱥᱞᱤᱱ ᱠᱷᱚᱱᱟᱜ ᱮᱦᱚᱵ ᱠᱟᱛᱮ ᱠᱷᱩᱪᱨᱟᱹ ᱯᱚᱭᱥᱟ ᱡᱚᱛᱚ ᱢᱮᱱᱟᱜᱼᱟ᱾ ᱛᱚ ᱡᱟᱜᱮ, ᱱᱚᱜᱼᱚᱭ ᱛᱤᱧ ᱢᱤᱫᱴᱟᱝ ᱠᱤᱭᱩᱴ ᱫᱷᱟᱨᱟ ᱞᱩᱛᱩᱨ ᱨᱮᱱᱟᱜ, ᱟᱹᱰᱤ ᱪᱚᱨᱚᱠ ᱧᱮᱞᱚᱜ ᱠᱟᱱᱟ ᱥᱮ? ᱠᱟᱨᱟᱢ ᱨᱤᱧ ᱦᱟᱛᱟᱣ ᱟᱠᱟᱫᱟ, ᱵᱟᱴ ᱦᱚᱨᱚᱜ ᱨᱮᱭᱟᱜ ᱥᱩᱡᱳᱜᱽ ᱵᱟᱝ ᱧᱟᱢ ᱟᱠᱟᱱᱟ᱾ ᱤᱧ ᱥᱮ ᱞᱩᱛᱩᱨ ᱨᱮᱱᱟᱜ ᱠᱤᱨᱤᱧ ᱫᱚ ᱫᱚᱢᱮᱧ ᱠᱩᱥᱤᱭᱟᱜᱼᱟ, ᱢᱮᱱᱠᱷᱟᱱ ᱚᱱᱟ ᱵᱮᱵᱚᱦᱟᱨ, ᱚᱱᱟ ᱦᱚᱨᱚᱜ ᱫᱚ ᱵᱟᱹᱧ ᱠᱩᱥᱤᱭᱟᱜᱼᱟ᱾ ᱯᱨᱚᱪᱩᱨ ᱞᱩᱛᱩᱨ ᱵᱟᱵᱟᱛᱤᱧᱟ᱾ ᱛᱚ ᱡᱟᱠ ᱜᱮ, ᱠᱟᱹᱢᱤ ᱠᱚᱫᱚ ᱰᱟᱱ᱾ ᱢᱤᱱᱩ ᱦᱚᱸ ᱤᱧ ᱦᱚᱛᱮᱡ ᱛᱮ ᱥᱮ ᱥᱮᱛᱟᱜ ᱠᱷᱚᱱᱟᱜ ᱟᱹᱣᱨᱤᱭ ᱡᱚᱢᱟ᱾ ᱡᱚᱢ ᱟᱹᱜᱩ ᱞᱮᱜᱮ ᱞᱤᱧ᱾ ᱛᱚ ᱴᱟᱴᱟ᱾ ᱟᱨ ᱦᱮᱸ, ᱵᱚᱦᱚᱜ ᱨᱮ ᱯᱚᱠᱚᱜ ᱨᱚᱴᱮ ᱠᱚ ᱧᱩᱨᱦᱩ ᱞᱮᱱᱠᱷᱟᱱ ᱪᱮᱫ ᱦᱩᱭᱩᱜᱼᱟ, ᱚᱱᱟ ᱠᱟᱹᱴᱤᱡ ᱠᱚᱢᱮᱱᱴ ᱠᱟᱛᱮ ᱯᱮ ᱞᱟᱹᱭᱟᱹᱧᱟ, ᱵᱟᱠᱷᱟᱱ ᱢᱟ ᱦᱟᱸᱜ ᱡᱚᱛᱚ ᱵᱚᱦᱚᱜ ᱨᱮᱱᱟᱜ ᱩᱵ ᱧᱩᱨᱦᱩ ᱪᱟᱵᱟᱭᱮᱱ ᱛᱤᱧ᱾